ᱥᱟᱱᱟᱢ ᱠᱚᱜᱮ ᱡᱚᱦᱟᱨ᱾ ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱪᱮᱫ ᱞᱮᱠᱟ ᱪᱮᱦᱨᱟ ᱜᱮ ᱧᱮᱞᱚᱜ ᱠᱟᱱᱟ ᱟᱹᱛᱩ ᱫᱤᱥᱚᱢ ᱨᱮᱭᱟᱜ ᱚᱲᱟᱜ ᱠᱚ, ᱵᱟᱲᱜᱮ ᱠᱚ ᱱᱟᱯᱟᱭ ᱪᱮᱦᱨᱟ ᱦᱟᱹᱨᱭᱟᱹᱲ ᱜᱮ ᱜᱚᱴᱟ ᱜᱮ ᱧᱮᱞᱚᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱵᱚᱱ ᱵᱩᱨᱩ ᱠᱚ, ᱟᱨ ᱱᱚᱛᱮ ᱨᱮ ᱞᱟᱹᱣ ᱱᱟᱹᱲᱤ, ᱟᱨ ᱱᱚᱛᱮ ᱨᱮ ᱪᱮᱫ ᱞᱮᱠᱟ ᱥᱤᱨᱜᱤᱴᱤᱡ, ᱥᱤᱨᱜᱤᱴᱤᱡ ᱟᱲᱟᱜ ᱟᱠᱟᱱ ᱛᱟᱵᱚ᱾ ᱧᱮᱞ ᱫᱟᱲᱮᱭᱟᱜ ᱠᱟᱱ ᱜᱮᱭᱟ ᱵᱚᱱ᱾ ᱥᱤᱨᱜᱤᱴᱤᱡ ᱪᱮ ᱪᱮᱫ ᱟᱲᱟᱜ ᱠᱟᱱᱟ, ᱯᱩᱨᱟᱹ ᱡᱟᱦᱟᱸ ᱥᱮᱫ ᱛᱮ ᱥᱟᱯᱷᱟ ᱟᱠᱟᱱᱟ, ᱚᱱᱠᱟ ᱛᱮᱫᱚ ᱯᱩᱨᱟᱹ ᱥᱤᱨᱜᱤᱴᱤᱡ ᱜᱮ ᱟᱲᱟᱜ ᱟᱠᱟᱱᱟ, ᱯᱩᱨᱟᱹ ᱥᱤᱨᱜᱤᱴᱤᱡ ᱟᱲᱟᱜ᱾ ᱱᱚᱜᱼᱚᱭ ᱠᱟᱱᱟ ᱟᱲᱟᱜ ᱠᱚ, ᱥᱤᱨᱜᱤᱴᱤᱡ ᱟᱲᱟᱜ ᱠᱚ᱾ ᱦᱚᱯᱚᱱ ᱵᱟᱹᱵᱩ ᱛᱟᱵᱚᱭ ᱛᱟᱲᱟᱢ ᱟᱠᱟᱜᱼᱟ, ᱵᱟᱲᱜᱮ ᱥᱮᱫ ᱞᱤᱧ ᱦᱮᱡ ᱟᱠᱟᱱᱟ᱾ ᱱᱚᱛᱮ ᱠᱚᱭᱚᱜ ᱧᱚᱜ ᱢᱮ ᱦᱚᱯᱚᱱ ᱵᱟᱹᱵᱩ᱾ ᱟᱹᱰᱤ ᱪᱮᱦᱨᱟ ᱜᱮ ᱧᱮᱞᱚᱜ ᱠᱟᱱᱟ᱾ ᱟᱨ ᱪᱚᱞᱚ ᱦᱟᱱᱛᱮ ᱫᱷᱟᱨᱟ ᱪᱟᱞᱟᱜ ᱢᱮ, ᱦᱟᱱᱛᱮ᱾ ᱟᱹᱰᱤ ᱦᱟᱱᱛᱮ, ᱦᱟᱱᱛᱮ ᱞᱟᱝ ᱪᱟᱞᱟᱣ ᱞᱮᱱ᱾ ᱟᱹᱛᱩ ᱫᱤᱥᱚᱢ ᱵᱟᱲᱜᱮ ᱠᱚᱨᱮ ᱫᱚ, ᱟᱹᱛᱩ ᱫᱤᱥᱚᱢ ᱨᱮᱭᱟᱜ ᱵᱟᱲᱜᱮ ᱠᱚᱫᱚ ᱱᱟᱯᱟᱭ ᱪᱮᱦᱨᱟ, ᱢᱟᱱᱮ ᱥᱤ ᱧᱚᱜ ᱞᱮᱠᱷᱟᱱᱮᱢ ᱥᱤᱨᱜᱤᱴᱤᱡ ᱟᱲᱟᱜᱚᱜᱼᱟ, ᱠᱟᱱᱟ ᱟᱲᱟᱜ, ᱜᱟᱹᱨᱩᱱᱰᱤ ᱟᱲᱟᱜ ᱠᱚ, ᱪᱮᱫ ᱟᱲᱟᱜ ᱠᱚ ᱠᱚ ᱢᱮᱱᱟ, ᱵᱟᱹᱧ ᱵᱟᱲᱟᱭᱟ, ᱚᱱᱟ ᱠᱚ ᱟᱲᱟᱜᱚᱜᱼᱟ᱾ ᱟᱨ ᱦᱮᱲᱦᱮᱫ ᱚᱠᱛᱚ ᱠᱚᱢᱟ ᱦᱟᱴ ᱠᱚᱦᱚᱸ ᱵᱟᱵᱚ ᱪᱟᱞᱟᱣ ᱫᱟᱲᱮᱭᱟᱜᱼᱟ, ᱮᱱᱠᱷᱟᱱ ᱫᱚ ᱵᱟᱲᱜᱮ ᱨᱮᱭᱟᱜ ᱚᱱᱟ ᱥᱤᱨᱜᱤᱴᱤᱡ ᱟᱲᱟᱜ ᱠᱚ ᱮᱢᱟᱱ ᱠᱚ ᱥᱤᱫ ᱠᱟᱛᱮ ᱵᱚ ᱩᱛᱩᱭ ᱛᱟᱦᱮᱱ, ᱥᱮᱫᱟᱭ ᱫᱚᱠᱚ ᱩᱛᱩᱭ ᱛᱟᱦᱮᱱ᱾ ᱟᱨ ᱱᱟᱦᱟᱜ ᱫᱚ, ᱦᱚᱸ, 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 ᱛᱩᱫ ᱢᱮ᱾ ᱱᱟᱦᱟᱜ ᱫᱚ ᱵᱟᱲᱜᱮ ᱠᱚᱦᱚᱸ ᱵᱟᱵᱚ ᱥᱤᱭᱮᱜᱼᱟ ᱥᱮ, ᱚᱱᱟ ᱠᱷᱟᱹᱛᱤᱨ ᱟᱲᱟᱜ ᱦᱚᱸ ᱵᱟᱭ ᱟᱲᱟᱜᱚᱜ ᱠᱟᱱᱟ᱾ ᱱᱟᱯᱟᱭ ᱪᱮᱦᱨᱟ ᱟᱲᱟᱜ ᱠᱚ ᱥᱟᱜᱮᱱᱚᱜᱼᱟ, ᱚᱱᱟ ᱠᱚᱛᱮ ᱠᱚ ᱪᱚᱲᱟᱜ ᱛᱟᱦᱮᱱ ᱥᱮᱫᱟᱭ ᱦᱚᱲ ᱫᱚ᱾ ᱟᱨ ᱱᱟᱦᱟᱜ ᱦᱚᱲ ᱫᱚ ᱪᱮᱫᱟᱜ ᱥᱮ ᱰᱟᱹᱝᱨᱤ ᱠᱚᱦᱚᱸ ᱵᱟᱹᱪᱩᱜ ᱠᱚᱣᱟ, ᱵᱟᱠᱚ ᱥᱤ ᱫᱟᱲᱮᱭᱟᱜ ᱠᱟᱱᱟ, ᱚᱱᱟ ᱠᱷᱟᱹᱛᱤᱨ ᱦᱚᱸ ᱟᱲᱟᱜ ᱥᱟᱠᱟᱢ ᱠᱚ ᱢᱩᱪᱟᱹᱫ ᱮᱱᱟ ᱵᱟᱲᱜᱮ ᱠᱚᱨᱮ᱾ ᱟᱨ ᱥᱤ ᱞᱮᱠᱷᱟᱱ ᱟᱲᱟᱜ ᱱᱤᱡᱮ ᱛᱮᱜᱮ ᱚᱰᱚᱠᱚᱜᱼᱟ᱾ ᱪᱟᱨᱟ ᱪᱮᱦᱨᱟ ᱧᱮᱞᱚᱜ ᱠᱟᱱᱟ, ᱠᱤᱱᱛᱩ ᱫᱟᱜ ᱜᱮ ᱠᱚᱢᱮ ᱫᱟᱜᱮᱫ ᱛᱮᱜᱮ ᱵᱟᱹᱫᱽ ᱵᱟᱹᱭᱦᱟᱹᱲ ᱨᱮ ᱨᱚᱦᱚᱭ ᱦᱚᱸ ᱵᱟᱝ ᱨᱚᱦᱚᱭᱚᱜ ᱠᱟᱱᱟ ᱛᱟᱵᱚ᱾ ᱟᱨ ᱪᱮᱫ ᱤᱧ ᱢᱮᱱᱟ, ᱠᱟᱹᱡ ᱠᱟᱹᱡ ᱡᱷᱤᱯᱤᱨ ᱡᱷᱤᱯᱤᱨ ᱫᱟᱜ ᱡᱟᱹᱲᱤ ᱛᱮᱢᱟ ᱵᱟᱹᱫᱽ ᱵᱟᱹᱭᱦᱟᱹᱲ ᱵᱟᱭ ᱞᱚᱥᱚᱫ, ᱵᱟᱭ ᱦᱩᱭ ᱫᱟᱲᱮᱭᱟᱜᱼᱟ, ᱫᱟᱜ ᱵᱟᱭ ᱰᱟᱵᱽᱨᱟ ᱞᱮᱱᱠᱷᱟᱱ᱾ ᱚᱱᱟᱛᱮ ᱱᱚᱛᱮ ᱨᱮᱵᱚ ᱧᱮᱞ ᱫᱟᱲᱮᱭᱟᱜ ᱠᱟᱱᱟ ᱛᱚᱲᱟ, ᱟᱨ ᱛᱚᱲᱟ ᱨᱚᱸᱜᱮ ᱜᱮ ᱢᱮᱱᱟᱜᱼᱟ᱾ ᱵᱟᱹᱫᱽ ᱵᱟᱹᱭᱦᱟᱹᱲ ᱨᱮ ᱵᱟᱝ ᱨᱚᱦᱚᱭ ᱫᱟᱲᱮ ᱦᱩᱭᱩᱜ ᱠᱟᱱᱟ ᱫᱟᱜ ᱵᱟᱝᱛᱮ, ᱚᱱᱟᱛᱮ ᱛᱚᱲᱟ ᱠᱚ ᱛᱚᱲᱟ ᱜᱟᱹᱰᱤ ᱨᱮᱜᱮ ᱢᱮᱱᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚ᱾ ᱱᱚᱜᱼᱚᱭ ᱛᱟᱨᱟᱝ ᱦᱟᱨᱟ ᱟᱠᱟᱱᱟ ᱟᱹᱰᱤ ᱪᱮᱦᱨᱟ ᱱᱟᱯᱟᱭ ᱜᱮ᱾ ᱫᱟᱜ ᱦᱮᱥᱮᱡ ᱥᱮᱠᱮᱡ ᱞᱮᱱᱠᱷᱟᱱ ᱵᱟᱹᱫᱽ ᱵᱟᱹᱭᱦᱟᱹᱲ ᱨᱮ ᱨᱚᱦᱚᱭ ᱜᱟᱱᱚᱜ ᱜᱮᱭᱟ᱾ ᱟᱫᱚ ᱱᱤᱭᱟᱹ ᱡᱷᱤᱯᱤᱨ ᱫᱟᱜ ᱡᱟᱹᱲᱤ ᱛᱮᱫᱚ ᱚᱦᱚᱜᱮ ᱨᱚᱦᱚᱭ ᱠᱚᱫᱚ ᱵᱟᱭ ᱦᱩᱭ ᱫᱟᱲᱮᱭᱟᱜᱼᱟ᱾ ᱯᱟᱹᱪᱷᱞᱟᱹ ᱨᱮᱭᱟᱜ ᱪᱮᱦᱨᱟ ᱛᱤᱱᱟᱹᱜ ᱵᱷᱤᱭᱩ, ᱟᱹᱰᱤ ᱪᱮᱦᱨᱟ ᱜᱮ ᱧᱮᱞᱚᱜ ᱠᱟᱱᱟ, ᱢᱟᱱᱮ ᱟᱹᱰᱤ ᱨᱟᱹᱥᱠᱟᱹ ᱜᱮ ᱵᱩᱡᱷᱟᱹᱜᱼᱟ, ᱱᱟᱯᱟᱭ ᱪᱮᱦᱨᱟ ᱜᱮ ᱧᱮᱞᱚᱜ ᱠᱟᱱᱟ᱾ ᱢᱟᱱᱮ ᱤᱧ ᱢᱟ ᱞᱚᱵᱽ ᱜᱮ ᱧᱮᱞᱚᱜ ᱠᱟᱱᱟ, ᱞᱚᱵᱽ ᱜᱤᱧ ᱧᱮᱞᱮᱜᱼᱟ, ᱦᱟᱹᱨᱭᱟᱹᱲ ᱦᱟᱹᱨᱭᱟᱹᱲ ᱜᱚᱴᱟ ᱜᱮ ᱪᱮᱦᱨᱟ ᱜᱮ᱾ ᱟᱨ ᱦᱩᱲᱩ ᱠᱚᱵᱚ ᱨᱚᱦᱚᱭ ᱞᱮᱠᱷᱟᱱ ᱟᱨᱦᱚᱸ ᱛᱤᱱᱟᱹᱜ ᱱᱟᱯᱟᱭ ᱧᱮᱞᱚᱜᱼᱟ, ᱛᱤᱱᱟᱹᱜ ᱦᱮᱥᱮᱡ ᱥᱮᱠᱮᱡ ᱫᱤᱥᱚᱢ ᱫᱩᱱᱤᱭᱟᱹ ᱧᱮᱞᱚᱜᱼᱟ, ᱟᱹᱰᱤ ᱪᱮᱦᱨᱟ ᱜᱮ᱾ ᱟᱨ ᱱᱚᱣᱟ ᱫᱚ ᱛᱟᱨᱟᱥᱤᱧ ᱵᱮᱲᱟ ᱠᱟᱱᱟ ᱱᱟᱦᱟᱜ, ᱱᱚᱰᱮ ᱟᱹᱛᱩ ᱫᱤᱥᱚᱢ ᱦᱮᱡ ᱦᱩᱭ ᱟᱠᱟᱱᱟ᱾ ᱟᱨ ᱴᱟᱴᱠᱟ ᱜᱮ ᱵᱟᱹᱵᱩ ᱟᱡ ᱵᱟᱵᱟ ᱥᱠᱩᱞ ᱠᱷᱚᱱᱮ ᱦᱮᱡ ᱮᱱᱟ, ᱪᱚᱞᱚ ᱵᱚ ᱪᱟᱞᱟᱜᱼᱟ ᱢᱮᱱᱛᱮ ᱢᱮᱱᱮᱫᱼᱟᱭ ᱟᱹᱛᱩ ᱛᱮ᱾ ᱮᱱᱠᱷᱟᱱ ᱫᱚ ᱦᱮᱡ ᱦᱩᱭᱮᱱᱟ᱾ ᱟᱨ ᱠᱟᱹᱢᱤ ᱠᱚ ᱪᱟᱵᱟ ᱵᱟᱲᱟ ᱠᱟᱛᱮᱫ ᱱᱟᱦᱟᱜ ᱞᱮ ᱨᱩᱣᱟᱹᱲᱟ ᱵᱤᱥᱩᱭ ᱵᱟᱡᱟᱨ ᱜᱮ ᱛᱟᱵᱚ᱾ ᱦᱳᱭ, ᱵᱟᱹᱵᱩ ᱟᱡ ᱵᱟᱵᱟᱣᱟᱜ ᱠᱟᱹᱢᱤ ᱪᱮᱫ ᱠᱚᱪᱚᱝ ᱢᱮᱱᱟᱜᱼᱟ ᱟᱹᱛᱩ ᱨᱮ, ᱮᱱᱠᱷᱟᱱ ᱫᱚ ᱚᱱᱟ ᱠᱷᱟᱹᱛᱤᱨ ᱜᱮᱞᱮ ᱦᱮᱡ ᱟᱠᱟᱱᱟ᱾ ᱟᱨ ᱦᱮᱡ ᱦᱚᱸ ᱥᱟᱱᱟ ᱠᱮᱫ ᱞᱤᱧᱟ ᱟᱹᱞᱤᱧ ᱦᱚᱸ ᱟᱡ ᱥᱟᱶ, ᱟᱡ ᱮᱠᱞᱟ ᱜᱮ ᱦᱩᱱᱟᱹᱝ ᱦᱮᱡ ᱠᱚᱜᱼᱟ᱾ ᱟᱫᱚ ᱟᱹᱞᱤᱧ ᱦᱚᱸᱞᱤᱧ ᱢᱮᱱᱮᱫᱼᱟ, ᱪᱟᱞᱟᱜ ᱜᱮᱭᱟᱞᱤᱧ ᱟᱹᱞᱤᱧ ᱦᱚᱸ, ᱪᱚᱞᱚ ᱵᱚ ᱪᱟᱞᱟᱣ ᱞᱮᱱ ᱜᱮ᱾ ᱚᱱᱟᱛᱮ ᱦᱮᱡ ᱦᱩᱭ ᱟᱠᱟᱱᱟ ᱟᱹᱛᱩ ᱛᱮ᱾ ᱱᱚᱛᱮ ᱨᱮ ᱟᱹᱰᱤ ᱱᱟᱯᱟᱭ ᱜᱮ ᱥᱟᱹᱨᱩ ᱟᱲᱟᱜ ᱥᱟᱜᱮᱱ ᱟᱠᱟᱱᱟ, ᱱᱟᱯᱟᱭ ᱪᱮᱦᱨᱟ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱩᱛᱩ ᱠᱚᱫᱚ ᱵᱟᱭ ᱢᱟᱦᱟᱨᱚᱜᱚᱜᱼᱟ᱾ ᱟᱨ ᱱᱚᱣᱟ ᱫᱚ ᱵᱩᱨᱩ ᱢᱟᱫ ᱠᱟᱱᱟ ᱛᱟᱵᱚ, ᱱᱤᱭᱟᱹ ᱡᱚᱠᱷᱟ ᱫᱚ ᱵᱟᱭ, ᱪᱮᱫ ᱠᱚ ᱢᱮᱱᱟ, ᱚᱱᱟ ᱦᱮᱞᱛᱟ ᱠᱚ ᱵᱮᱱᱟᱣ ᱫᱚ, ᱚᱱᱟ ᱫᱚ ᱵᱟᱭ ᱛᱮᱭᱟᱨ ᱟᱠᱟᱱᱟ᱾ ᱟᱨ ᱱᱚᱛᱮ ᱨᱮ ᱥᱟᱥᱟᱝ ᱫᱟᱨᱮ ᱟᱹᱰᱤ ᱪᱮᱦᱨᱟ ᱧᱮᱞᱚᱜ ᱠᱟᱱᱟ ᱚᱱᱠᱟ ᱫᱷᱟᱨᱮ ᱫᱷᱟᱨᱮ ᱛᱮ᱾ ᱟᱨ ᱱᱚᱜᱼᱚᱭ ᱛᱟᱨᱟᱝ ᱡᱷᱤᱸᱜᱟᱹ ᱱᱟᱹᱲᱤ ᱠᱚ, ᱥᱟᱥᱟᱝ ᱥᱟᱥᱟᱝ ᱫᱟᱨᱮ᱾ ᱟᱨ ᱱᱚᱛᱮ ᱨᱮ ᱠᱟᱹᱨᱩᱭᱞᱟ ᱱᱟᱹᱲᱤ, ᱠᱟᱹᱨᱩᱭᱞᱟ ᱱᱟᱹᱲᱤ᱾ ᱟᱨ ᱱᱚᱰᱮ ᱫᱚ ᱡᱚᱱᱚᱲᱟ ᱵᱟᱨᱭᱟ ᱜᱟᱱ᱾ ᱟᱨ ᱱᱚᱛᱮ ᱨᱮ ᱥᱟᱹᱨᱩ, ᱥᱟᱹᱨᱩ ᱫᱟᱨᱮ ᱫᱟᱲᱮᱭᱟᱜ ᱠᱟᱱ ᱜᱮᱭᱟ ᱵᱚ᱾ ᱛᱟᱨᱟᱝ ᱵᱟᱹᱴᱩᱲ ᱟᱡ ᱫᱟᱫᱟᱭ ᱛᱮᱭᱟᱨᱟᱫ ᱞᱮ ᱛᱟᱦᱮᱱ ᱟᱨ ᱵᱟᱹᱵᱩᱭ ᱥᱟᱵ ᱟᱠᱟᱫᱼᱟ᱾ ᱱᱚᱣᱟ ᱫᱚᱠᱚ ᱴᱩᱴᱤ ᱠᱚᱣᱟ ᱪᱮᱬᱮ ᱛᱮᱭᱟᱨ ᱠᱟᱛᱮᱱ᱾ ᱵᱟ ᱵᱟᱹᱵᱩ? ᱦᱳᱭ, ᱤᱧᱟᱹᱜ ᱞᱟᱹᱜᱤᱫ᱾ ᱟᱡ ᱟᱢ ᱞᱟᱹᱜᱤᱫ? ᱫᱮᱠᱷᱟᱣ ᱢᱮᱥᱮ ᱪᱚᱴ᱾ ᱪᱚᱴ ᱫᱮᱠᱷᱟᱣ ᱢᱮ ᱚᱱᱟ ᱵᱟᱹᱴᱩᱲ ᱪᱮᱫ ᱞᱮᱠᱟ ᱠᱚ ᱵᱮᱱᱟᱣ ᱟᱠᱟᱫᱼᱟ᱾ ᱱᱚᱜᱼᱚᱭ ᱛᱟᱨᱟᱝ ᱧᱮᱞ ᱯᱮ᱾ ᱚᱸᱰᱮ ᱱᱟᱦᱟᱜ ᱨᱚᱵᱚᱲ ᱞᱟᱜᱟᱜᱼᱟ ᱪᱮ ᱵᱟᱹᱵᱩ? ᱱᱚᱜᱼᱚ ᱱᱚᱝᱠᱟ ᱠᱷᱟᱱ ᱫᱚ ᱪᱟᱵᱟ ᱜᱚᱫᱚᱜᱼᱟ᱾ ᱚᱱᱠᱟ? ᱦᱚᱸ᱾ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱡᱷᱟᱴᱟ ᱯᱮᱨᱮᱡ ᱪᱮᱫ ᱞᱮᱠᱟ ᱱᱟᱹᱲᱤ ᱛᱮ ᱜᱟᱡᱟᱲ ᱟᱠᱟᱱ ᱛᱟᱵᱚᱣᱟ᱾ ᱠᱩᱸᱫᱽᱨᱤ ᱡᱷᱟᱴᱟ, ᱞᱟᱹᱣ ᱱᱟᱹᱲᱤ ᱟᱨ ᱯᱩᱨᱟᱹᱭ ᱱᱟᱹᱲᱤ ᱛᱮ ᱟᱹᱰᱤ ᱠᱚᱰᱟ ᱜᱮ ᱵᱟᱦᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱨᱮ ᱢᱩᱱᱜᱟᱹ ᱟᱲᱟᱜ ᱪᱮᱫ ᱞᱮᱠᱟ ᱪᱟᱸᱫᱷᱮᱲ ᱟᱠᱟᱱᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ᱾ ᱢᱤᱫᱴᱟᱝ ᱱᱚᱜᱼᱚ ᱱᱚᱝᱠᱟ᱾ ᱟᱨ ᱱᱚᱰᱮ ᱛᱟᱵᱚ ᱞᱟᱹᱣ ᱡᱚ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱚ᱾ ᱞᱟᱹᱣ ᱡᱚ ᱟᱠᱟᱱᱟ ᱱᱚᱜᱼᱚᱭ ᱛᱟᱨᱟᱝ, ᱱᱚᱜᱼᱚᱭ ᱛᱟᱨᱟᱝ ᱢᱤᱫᱴᱤᱡ ᱜᱮ ᱢᱟᱛᱨᱚ᱾ ᱟᱨ ᱱᱚᱜᱼᱚ ᱱᱚᱝᱠᱟ ᱪᱷᱟᱢᱰᱟ ᱠᱚ ᱵᱮᱱᱟᱣ ᱠᱟᱜᱼᱟ, ᱧᱮᱞ ᱫᱟᱲᱮᱭᱟᱜ ᱠᱟᱱ ᱜᱮᱭᱟ ᱵᱚ᱾ ᱱᱚᱛᱮ ᱨᱮ ᱵᱟᱹᱵᱩ ᱟᱡ ᱵᱟᱵᱟ ᱪᱮᱫ ᱞᱮᱠᱟᱭ ᱡᱚᱢᱮᱜᱼᱟ᱾ ᱪᱮᱫ ᱮᱢ ᱡᱚᱢᱮᱜᱼᱟ ᱜᱚ? ᱪᱷᱚᱞᱟ᱾ ᱪᱷᱚᱞᱟᱢ ᱡᱚᱢᱮᱜᱼᱟ? ᱪᱮᱫ ᱞᱮᱠᱟᱢ ᱵᱩᱡᱷᱟᱹᱣᱮᱜᱼᱟ ᱦᱮᱡ ᱠᱟᱛᱮᱫ? ᱟᱹᱨᱩ ᱜᱮ᱾ ᱪᱮᱫ ᱞᱮᱠᱟ ᱨᱮ ᱟᱹᱨᱩ ᱜᱮ? ᱦᱟᱹᱨᱭᱟᱹᱲ ᱦᱟᱹᱨᱭᱟᱹᱲ ᱜᱮ ᱜᱚᱴᱟ ᱧᱮᱞᱚᱜ ᱠᱟᱱᱟ, ᱦᱳᱭ ᱥᱮ? ᱦᱳᱭ, ᱦᱳᱭ, ᱚᱱᱟ ᱠᱷᱟᱹᱛᱤᱨ᱾ ᱚᱱᱟ ᱠᱷᱟᱹᱛᱤᱨ ᱪᱮᱦᱨᱟ ᱧᱮᱞᱚᱜ ᱠᱟᱱᱟ᱾ ᱟᱨ ᱱᱚᱛᱮ ᱦᱚᱸ ᱦᱟᱱᱛᱮ ᱯᱟᱹᱪᱷᱞᱟᱹ ᱥᱮᱫ ᱧᱮᱞ ᱫᱟᱲᱮᱭᱟᱜ ᱠᱟᱱ ᱜᱮᱭᱟ ᱯᱮ ᱵᱩᱨᱩ, ᱛᱤᱱᱟᱹᱜ ᱪᱮᱦᱨᱟ ᱱᱟᱯᱟᱭ ᱜᱮ ᱧᱮᱞᱚᱜ ᱠᱟᱱᱟ᱾ ᱚᱠᱚᱭ ᱦᱚᱸ ᱵᱟᱹᱪᱩᱜ ᱠᱚᱣᱟ, ᱢᱟᱱᱮ, ᱠᱩᱞᱦᱤ ᱠᱚᱨᱮ᱾ ᱠᱩᱞᱦᱤ ᱠᱚᱨᱮ ᱚᱠᱚᱭ ᱦᱚᱸ ᱵᱟᱹᱪᱩᱜ ᱠᱚᱣᱟ, ᱢᱟᱱᱮ, ᱢᱤᱫ ᱦᱚᱲ ᱦᱚᱸ᱾ ᱪᱮᱫᱟᱜ ᱥᱮ ᱠᱟᱹᱢᱤ ᱠᱚᱠᱚ ᱪᱟᱞᱟᱣ ᱵᱟᱲᱟ ᱟᱠᱟᱱᱟ᱾ ᱟᱨ ᱱᱟᱛᱮ ᱦᱚᱸ ᱯᱟᱹᱪᱷᱞᱟᱹ ᱥᱮᱫ ᱦᱚᱸᱯᱮ ᱧᱮᱞᱮᱜᱼᱟ, ᱠᱷᱟᱹᱞᱤ ᱯᱷᱟᱸᱠᱟ ᱜᱮ ᱴᱚᱞᱟ ᱠᱚᱫᱚ᱾ ᱟᱹᱛᱩ ᱫᱤᱥᱚᱢ ᱨᱮᱫᱚ ᱟᱹᱭᱩᱵ ᱫᱷᱟᱹᱵᱤᱡ ᱦᱚᱲ ᱠᱟᱹᱢᱤ ᱠᱚᱠᱚ ᱪᱟᱞᱟᱣ ᱠᱚᱜᱼᱟ ᱥᱮ, ᱚᱱᱟᱛᱮ ᱵᱟᱠᱚ ᱛᱟᱦᱮᱱᱟ ᱴᱚᱞᱟ ᱠᱚᱨᱮ, ᱫᱟᱬᱟ ᱵᱟᱲᱟ ᱠᱚ ᱵᱟᱢ ᱧᱮᱞ ᱫᱟᱲᱮᱭᱟᱠᱚᱣᱟ᱾ ᱟᱨ ᱯᱷᱟᱸᱠᱟ ᱜᱮ ᱵᱩᱡᱷᱟᱹᱜ ᱠᱟᱱᱟ ᱯᱩᱨᱟᱹ ᱜᱮ, ᱯᱩᱨᱟᱹ ᱯᱷᱟᱸᱠᱟ ᱯᱷᱟᱸᱠᱟ᱾ ᱯᱷᱟᱭᱱᱟᱞᱤ ᱚᱲᱟᱜ ᱫᱚ ᱥᱮᱴᱮᱨ ᱦᱩᱭᱱᱟ᱾ ᱟᱨ ᱦᱮᱡ ᱦᱮᱡ ᱛᱮᱜᱮ ᱧᱤᱫᱟᱹᱭᱮᱱᱟ᱾ ᱟᱹᱭᱩᱵ ᱟᱹᱭᱩᱵ ᱛᱟᱨᱟᱥᱤᱧ ᱜᱮᱵᱚ ᱪᱟᱞᱟᱣ ᱟᱠᱟᱱᱟ, ᱮᱱᱠᱷᱟᱱ ᱧᱤᱫᱟᱹ ᱜᱚᱫ ᱮᱱ ᱜᱮᱭᱟ᱾ ᱟᱫᱚ ᱨᱩᱣᱟᱹᱲ ᱠᱟᱛᱮᱱ ᱪᱮᱫ ᱠᱚᱧ ᱪᱤᱠᱟᱹᱭᱮᱫᱼᱟ, ᱚᱱᱟ ᱠᱚᱜᱮ ᱵᱚ ᱧᱮᱞ ᱥᱟᱸᱜᱮᱭᱟ, ᱪᱮᱫ ᱠᱚᱧ ᱟᱹᱜᱩ ᱟᱠᱟᱫᱼᱟ ᱟᱨ ᱪᱮᱫ ᱠᱚᱧ ᱪᱤᱠᱟᱹᱭᱮᱫᱼᱟ ᱦᱚᱯᱚᱱ ᱵᱟᱹᱵᱩ ᱞᱟᱹᱜᱤᱫ, ᱚᱱᱟ ᱠᱚᱜᱮ ᱵᱚ ᱧᱮᱞ ᱥᱟᱸᱜᱮᱭᱟ᱾ ᱱᱚᱛᱮ ᱨᱮᱵᱚ ᱧᱮᱞ ᱫᱟᱲᱮᱭᱟᱜ ᱠᱟᱱᱟ, ᱦᱚᱞᱚᱝ ᱤᱧ ᱦᱩᱲᱩᱝ ᱜᱚᱫ ᱠᱮᱜᱼᱟ ᱱᱚᱣᱟ ᱜᱨᱟᱭᱮᱱᱰᱚᱨ ᱛᱮ, ᱚᱱᱟ ᱫᱚ ᱵᱟᱹᱧ ᱫᱮᱠᱷᱟᱣᱟᱫ ᱵᱚᱱᱟ᱾ ᱟᱨ ᱱᱚᱜᱼᱚᱭ ᱛᱟᱨᱟᱝ ᱚᱱᱟ ᱜᱨᱟᱭᱮᱱᱰᱚᱨ ᱨᱮᱭᱟᱜ ᱜᱤᱱᱟᱹ ᱫᱚ, ᱚᱱᱟᱛᱮ ᱱᱚᱜᱼᱚᱭ ᱛᱟᱨᱟᱝ ᱦᱚᱞᱚᱝ ᱤᱧ ᱦᱩᱲᱩᱝ ᱟᱠᱟᱫᱼᱟ᱾ ᱟᱨ ᱱᱚᱛᱮ ᱨᱮ ᱟᱹᱜᱩ ᱟᱠᱟᱫ ᱠᱚᱣᱟᱹᱧ ᱦᱟᱹᱠᱩ, ᱟᱹᱣᱨᱤᱧ ᱥᱟᱞᱟ ᱠᱚᱣᱟ, ᱫᱟᱜ ᱨᱤᱧ ᱡᱚᱵᱮ ᱟᱠᱟᱫ ᱠᱚᱣᱟ᱾ ᱟᱫᱽᱣᱟ ᱪᱟᱣᱞᱮ ᱟᱨ ᱨᱟᱢᱲᱟᱧ ᱞᱚᱦᱚᱫ ᱟᱠᱟᱫᱼᱟ, ᱦᱟᱱᱟ ᱯᱟᱥᱴᱟ ᱨᱮᱫᱚ ᱟᱫᱽᱣᱟ ᱪᱟᱣᱞᱮ᱾ ᱱᱚᱛᱮ ᱨᱮᱵᱚ ᱧᱮᱞ ᱫᱟᱲᱮᱭᱟᱜ ᱠᱟᱱᱟ, ᱤᱧ ᱦᱟᱛᱚᱢᱮ ᱮᱢ ᱟᱠᱟᱫ ᱞᱮᱭᱟ ᱛᱩᱲᱤ ᱟᱲᱟᱜ, ᱟᱹᱠᱷᱨᱤᱧᱮ ᱟᱹᱜᱩ ᱞᱮᱫᱼᱟ ᱢᱟᱨᱠᱮᱴ ᱛᱮ, ᱮᱱᱠᱷᱟᱱ ᱵᱟᱭ ᱟᱹᱠᱷᱨᱤᱧ ᱫᱟᱲᱮᱭᱟᱫᱼᱟ᱾ ᱟᱨ ᱦᱟᱛᱚᱢ ᱦᱟᱱᱦᱟᱨᱤᱧ ᱫᱚ ᱵᱟᱝᱟ, ᱤᱧ ᱵᱟᱵᱟᱭ ᱯᱷᱩᱞ ᱢᱤᱥᱨᱟ ᱠᱟᱱᱟᱭ ᱱᱟᱦᱟᱜ, ᱦᱟᱛᱚᱢ ᱦᱩᱭᱩᱜᱼᱟᱭ, ᱩᱱᱤ ᱮᱢ ᱟᱠᱟᱫ ᱞᱮᱭᱟᱭ ᱵᱟᱨ ᱛᱚᱞ᱾ ᱟᱨ ᱱᱚᱛᱮ ᱨᱮᱵᱚ ᱧᱮᱞ ᱫᱟᱲᱮᱭᱟᱜᱼᱟ, ᱱᱚᱜᱼᱚᱭ ᱛᱟᱨᱟᱝ ᱞᱟᱹᱣ ᱤᱧ ᱟᱹᱜᱩ ᱛᱟᱨᱟ ᱟᱠᱟᱫᱼᱟ ᱟᱹᱛᱩ ᱨᱮᱭᱟᱜ᱾ ᱛᱤᱭᱳᱜ ᱟᱹᱫᱤᱧᱟ ᱠᱚ, ᱡᱟᱦᱟᱸᱧ ᱫᱮᱠᱷᱟᱣ ᱟᱯᱮ ᱠᱟᱱ ᱛᱟᱦᱮᱸᱱ, ᱚᱱᱟ ᱜᱮᱠᱚ ᱛᱤᱭᱳᱜ ᱟᱫ ᱞᱮᱭᱟ᱾ ᱟᱨ ᱟᱞᱮ ᱞᱮ ᱪᱟᱞᱟᱣ ᱟᱠᱟᱱ ᱛᱮ᱾ ᱟᱨ ᱱᱚᱛᱮ ᱨᱮ ᱫᱟᱠᱟ ᱩᱛᱩ ᱠᱚᱢᱟ ᱱᱟᱦᱟᱜ ᱤᱧ ᱪᱚᱸᱫᱟᱭᱮᱫ ᱜᱮᱭᱟ ᱛᱟᱵᱚ᱾ ᱪᱚᱞᱚ ᱛᱚᱵᱮ ᱵᱷᱤᱰᱤᱭᱳ ᱨᱮ ᱛᱚᱸᱜᱮ ᱛᱟᱦᱮᱱ ᱯᱮ᱾ ᱯᱤᱴᱷᱟᱹ ᱪᱮᱫ ᱞᱮᱠᱟ ᱵᱚ ᱯᱤᱴᱷᱟᱹ᱾ ᱢᱤᱫᱴᱤᱡ ᱤᱢᱯᱚᱨᱴᱮᱱᱥ ᱠᱟᱛᱷᱟᱧ ᱞᱟᱹᱭᱮᱜᱼᱟ, ᱤᱧ ᱥᱟᱶ ᱡᱟᱦᱟᱸ ᱜᱷᱚᱴᱟᱣᱮᱱᱟ ᱚᱱᱟᱜᱤᱧ ᱞᱟᱹᱭᱮᱜᱼᱟ ᱛᱟᱵᱚ᱾ ᱢᱤᱫ ᱫᱤᱱ ᱦᱤᱞᱳᱜ ᱢᱟᱱᱮ ᱵᱟᱵᱮᱨ, ᱢᱟᱱᱮ ᱵᱟᱵᱮᱨ ᱵᱟᱨᱟᱦᱤ ᱱᱟᱦᱟᱜ ᱡᱟᱦᱟᱸ ᱠᱚ ᱢᱮᱱᱟ, ᱵᱟᱵᱮᱨ ᱞᱟᱲ ᱡᱟᱦᱟᱸ ᱠᱚ ᱢᱮᱛᱟ ᱠᱚᱣᱟ, ᱱᱤᱛᱚᱜ ᱵᱟᱹᱧ ᱢᱮᱱ ᱫᱟᱲᱮᱭᱟᱜ ᱠᱟᱱᱟ ᱧᱩᱛᱩᱢ᱾ ᱟᱨ ᱦᱳᱭ, ᱤᱧ ᱵᱟᱦᱨᱮᱧ ᱚᱰᱚᱠ ᱞᱮᱱ ᱛᱟᱦᱮᱱ, ᱟᱨ ᱟᱡ ᱫᱚ ᱤᱧ ᱵᱟᱦᱨᱮ ᱚᱰᱚᱠ ᱦᱩᱭ ᱠᱟᱛᱮᱱ, ᱛᱟᱨᱯᱚᱨᱮ ᱤᱧᱤᱧ ᱵᱚᱞᱚᱱ ᱠᱟᱱ ᱡᱚᱦᱚᱜ ᱟᱡ ᱫᱚ ᱫᱩᱣᱟᱹᱨ ᱨᱮ ᱯᱟᱭᱟᱨ ᱟᱠᱟᱱ ᱛᱟᱦᱮᱱᱮ᱾ ᱟᱨ ᱵᱟᱱᱟᱨ ᱫᱩᱣᱟᱹᱨᱤᱧ ᱡᱷᱤᱡ ᱞᱮᱫ ᱛᱟᱦᱮᱱ, ᱵᱟᱱᱟᱨ ᱚᱲᱟᱜ ᱨᱮᱭᱟᱜ ᱫᱩᱣᱟᱹᱨ, ᱫᱟᱠᱟ ᱚᱲᱟᱜ ᱠᱚ ᱫᱩᱣᱟᱹᱨ ᱡᱚᱛᱚᱧ ᱡᱷᱤᱡ ᱞᱮᱫ ᱛᱟᱦᱮᱱ᱾ ᱧᱤᱫᱟᱹ ᱫᱚ ᱪᱮᱫ ᱮᱢ ᱥᱤᱧᱟ, ᱢᱮᱱᱟᱠᱚ, ᱧᱤᱫᱟᱹ ᱵᱮᱲᱟ ᱫᱚ ᱠᱚ ᱡᱷᱤᱡ ᱠᱟᱜ ᱜᱮᱭᱟ ᱜᱚᱴᱟ ᱜᱮ, ᱵᱚᱸᱜᱟ ᱵᱩᱨᱩ ᱠᱚᱠᱚ ᱦᱤᱡᱩᱜᱼᱟ᱾ ᱚᱱᱟ ᱠᱷᱟᱹᱛᱤᱨ ᱚᱠᱟ ᱫᱩᱣᱟᱹᱨ ᱦᱚᱸ ᱵᱟᱹᱧ ᱥᱤᱧ ᱞᱮᱫ ᱛᱟᱦᱮᱱ, ᱟᱨ ᱦᱚᱲᱮᱢ ᱛᱟᱦᱮᱱ ᱠᱷᱟᱱ ᱢᱟ ᱵᱟᱢ ᱥᱤᱧ ᱜᱮᱭᱟ, ᱚᱱᱟ ᱠᱷᱟᱹᱛᱤᱨ ᱵᱟᱹᱧ ᱥᱤᱧ ᱞᱮᱫᱼᱟ᱾ ᱟᱨ ᱚᱱᱠᱟ ᱫᱚ ᱪᱮᱫ ᱦᱚᱸ ᱵᱟᱹᱧ ᱥᱟᱨᱵᱷᱟᱨ ᱫᱟᱲᱮᱭᱟᱫᱼᱟ, ᱢᱟᱱᱮ ᱠᱟᱹᱵᱟᱹᱣ ᱜᱤᱧ ᱠᱟᱹᱵᱟᱹᱣᱮᱱᱟ, ᱟᱡ ᱛᱮᱜᱮ ᱨᱩᱣᱟᱹᱲ, ᱢᱟᱱᱮ ᱟᱹᱪᱩᱨ ᱨᱩᱣᱟᱹᱲᱮᱱ ᱛᱮ ᱵᱟᱦᱨᱮ ᱥᱮᱫ ᱜᱮ, ᱡᱟᱦᱟᱸ ᱫᱩᱣᱟᱹᱨ ᱛᱮᱜᱮ ᱚᱰᱚᱠ ᱦᱮᱡ ᱞᱮᱱᱟ, ᱚᱱᱟ ᱫᱩᱣᱟᱹᱨ ᱛᱮᱜᱮ ᱨᱩᱣᱟᱹᱲ ᱪᱟᱞᱟᱣᱮᱱᱟᱭ᱾ ᱚᱱᱟ ᱛᱮᱜᱮᱧ ᱢᱮᱱᱮᱫᱼᱟ, ᱱᱮᱛᱟᱨ ᱫᱟᱜ ᱡᱟᱹᱯᱩᱫ ᱵᱟᱝ ᱧᱩᱛ ᱠᱚᱨᱮ ᱫᱚ ᱵᱤᱱ ᱞᱟᱭᱤᱴ ᱛᱮᱫᱚ ᱟᱞᱚᱯᱮ ᱚᱰᱚᱠ ᱵᱚᱞᱚᱱᱟ, ᱵᱟᱹᱛᱤ ᱠᱚ ᱡᱩᱞ ᱠᱟᱛᱮᱫ, ᱵᱟᱝᱠᱷᱟᱱ ᱞᱟᱭᱤᱴ ᱦᱚᱸᱵᱚ ᱥᱟᱵ ᱠᱟᱜ ᱢᱟ᱾ ᱚᱱᱟᱜᱤᱧ ᱢᱮᱱᱟ᱾ ᱟᱹᱰᱤ ᱵᱚᱛᱚᱨ ᱜᱤᱧ ᱵᱩᱡᱷᱟᱹᱣᱮᱫᱼᱟ ᱱᱤᱭᱟᱹ ᱵᱟᱨᱥᱤᱧ ᱦᱚᱸ, ᱪᱮᱫᱟᱜ ᱥᱮ ᱩᱱᱤ ᱢᱮᱫ ᱥᱟᱢᱱᱟ ᱨᱤᱧ ᱧᱮᱞ ᱠᱮᱫᱮᱭᱟ, ᱢᱟᱱᱮ ᱢᱤᱫ ᱴᱟᱸᱰᱟ ᱜᱟᱱ ᱨᱮ, ᱢᱟᱱᱮ ᱥᱟᱢᱟᱝ ᱫᱟᱯᱨᱟᱢ ᱮᱱᱟᱞᱤᱧ, ᱧᱟᱯᱟᱢ ᱮᱱᱟᱞᱤᱧ᱾ ᱤᱧ ᱵᱷᱟᱹᱜᱤᱧ ᱧᱮᱞ ᱠᱮᱫᱮᱭᱟ ᱢᱮᱱᱛᱮ ᱥᱮ ᱵᱟᱹᱧ ᱪᱟᱞᱟᱣ ᱞᱮᱱᱟ ᱚᱱᱛᱮ, ᱟᱨ ᱡᱩᱫᱤ ᱦᱩᱱᱟᱹᱝ ᱵᱟᱹᱧ ᱧᱮᱞ ᱠᱟᱭᱟ, ᱪᱮ ᱵᱟᱝᱠᱷᱟᱱ ᱞᱟᱭᱤᱴ ᱠᱚ ᱵᱟᱭ ᱛᱟᱦᱮᱸ ᱠᱚᱜᱼᱟ, ᱵᱟᱹᱛᱤ ᱠᱚ ᱵᱟᱭ ᱛᱟᱦᱮᱸ ᱠᱚᱜᱼᱟ, ᱮᱱᱠᱷᱟᱱ ᱫᱚ ᱯᱟᱨᱚᱢ ᱠᱚᱜᱼᱟ ᱦᱩᱱᱟᱹᱝ, ᱪᱮᱫ ᱠᱚ ᱪᱤᱠᱟᱹ ᱠᱚᱜᱼᱟ, ᱚᱱᱟ ᱫᱚ ᱵᱟᱹᱧ ᱢᱮᱱ ᱠᱮᱭᱟ, ᱪᱟᱸᱫᱚ ᱵᱚᱸᱜᱟᱭ ᱢᱮᱱ ᱠᱮᱭᱟ ᱦᱩᱱᱟᱹᱝ, ᱵᱟᱰᱟᱭᱟᱭ᱾ ᱚᱱᱟᱜᱤᱧ ᱢᱮᱱᱮᱫᱼᱟ ᱡᱚᱛᱚ ᱦᱚᱲ ᱴᱷᱮᱱ, ᱞᱟᱭᱤᱴ ᱠᱚ ᱥᱟᱵ ᱠᱟᱜ ᱢᱟ ᱧᱩᱛ ᱧᱤᱫᱟᱹ ᱵᱟᱦᱨᱮ ᱠᱚᱯᱮ ᱪᱟᱞᱟᱜ ᱠᱷᱟᱱ, ᱟᱨ ᱢᱚᱥᱟᱨᱤ ᱟᱛᱮ ᱜᱮ ᱜᱤᱛᱤᱡ ᱯᱮ ᱛᱟᱵᱚ, ᱥᱮᱯ ᱫᱷᱟᱨᱟ ᱵᱚ ᱛᱟᱦᱮᱱᱟ, ᱚᱱᱟᱜᱤᱧ ᱢᱮᱱᱮᱫᱼᱟ᱾ ᱢᱟᱱᱮ ᱛᱤᱥ ᱨᱮᱦᱚᱸ ᱡᱤᱵᱚᱱ ᱨᱮ ᱩᱱᱟᱹᱜ ᱥᱟᱢᱱᱟ ᱥᱟᱢᱱᱤ ᱫᱚ ᱵᱟᱹᱧ ᱧᱮᱞ ᱟᱠᱟᱫ ᱠᱚᱣᱟ, ᱟᱨ ᱜᱚᱡ ᱠᱟᱛᱮ ᱠᱚᱜᱮᱧ ᱧᱮᱞ ᱟᱠᱟᱫ ᱠᱚᱣᱟ᱾ ᱢᱟᱱᱮ ᱤᱧ ᱥᱟᱞᱟᱜ ᱚᱱᱠᱟ, ᱢᱟᱱᱮ ᱥᱟᱢᱟᱝ ᱫᱟᱯᱨᱟᱢ ᱮᱱᱟᱞᱤᱧ, ᱠᱷᱟᱹᱞᱤ ᱡᱟᱹᱯᱤᱫ ᱦᱚᱸ ᱵᱟᱹᱧ ᱡᱟᱹᱯᱤᱫ ᱫᱟᱲᱮᱭᱟᱫᱟ᱾ ᱟᱨ ᱢᱟᱱᱮ ᱢᱮᱫ ᱤᱧ ᱵᱷᱤᱲᱟᱹᱣ ᱞᱮᱠᱷᱟᱱ ᱜᱮ ᱚᱱᱠᱟ ᱪᱮᱫ ᱞᱮᱠᱟᱧ ᱧᱮᱞ ᱞᱮᱫᱮᱭᱟ, ᱚᱱᱠᱟ ᱜᱮ ᱢᱮᱫ ᱥᱟᱢᱱᱟ ᱨᱮ ᱡᱷᱟᱞᱠᱟᱜ ᱠᱟᱱ ᱛᱟᱦᱮᱱ᱾ ᱢᱟᱱᱮ ᱟᱹᱰᱤ ᱠᱚᱥᱴᱚ᱾ ᱦᱚᱞᱟ ᱢᱟᱦᱫᱮᱨ ᱦᱚᱸᱧ ᱮᱠᱞᱟᱜ ᱠᱟᱱ ᱜᱮᱭᱟ, ᱮᱠᱞᱟ ᱜᱮ ᱚᱲᱟᱜ ᱨᱮᱢᱟᱧ ᱛᱟᱦᱮᱱ ᱠᱟᱱᱟ, ᱵᱟᱹᱵᱩ ᱟᱨ ᱟᱡ ᱵᱟᱵᱟ ᱢᱟ ᱥᱠᱩᱞ ᱠᱤᱱ ᱪᱟᱞᱟᱜ ᱠᱟᱱᱟ᱾ ᱢᱟᱱᱮ ᱦᱳᱭ, ᱦᱮᱸᱫᱮ ᱯᱷᱤᱱᱟᱭᱤᱞ ᱠᱚ ᱠᱤᱨᱤᱧ ᱠᱟᱛᱮᱱ ᱫᱩᱣᱟᱹᱨ ᱠᱚᱨᱮ ᱟᱨ ᱡᱟᱦᱟᱸ ᱠᱚᱥᱮᱫ ᱯᱷᱟᱸᱠᱟ ᱠᱚ ᱢᱮᱱᱟᱜᱼᱟ, ᱚᱱᱟ ᱠᱚᱨᱮ ᱫᱩᱞ ᱠᱟᱜ ᱠᱷᱟᱱ ᱦᱮᱸᱫᱮ ᱯᱷᱤᱱᱟᱭᱤᱞ ᱥᱚ ᱛᱮᱦᱚᱸ ᱵᱟᱠᱚ ᱦᱤᱡᱩᱜᱼᱟ ᱠᱚ ᱞᱟᱹᱭᱟ᱾ ᱦᱳᱭ, ᱚᱱᱟᱜᱤᱧ ᱢᱮᱱᱮᱫᱼᱟ, ᱞᱟᱭᱤᱴ ᱠᱚ ᱥᱟᱵ ᱵᱟᱲᱟ ᱠᱟᱛᱮᱱ ᱵᱟᱦᱨᱮ ᱠᱚᱫᱚ ᱚᱰᱚᱠᱚᱜ ᱯᱮ ᱥᱟᱵᱫᱷᱟᱱ ᱫᱷᱟᱨᱟᱛᱮ᱾ ᱡᱟᱦᱟᱸ ᱞᱮᱠᱟ ᱤᱧ ᱞᱟᱭᱤᱴ ᱵᱟᱨᱚᱱᱰᱟ ᱨᱮ ᱛᱟᱦᱮᱸ ᱠᱟᱱᱟ ᱢᱮᱱᱛᱮ ᱥᱮ ᱩᱱᱤ ᱧᱮᱞ ᱧᱟᱢ ᱠᱮᱫᱮ ᱛᱮᱧ ᱛᱤᱸᱜᱩᱭᱮᱱ ᱛᱤᱧ ᱠᱟᱞᱠᱟᱞᱟᱣᱮᱱᱟ᱾ ᱵᱟᱝᱠᱷᱟᱱ ᱞᱟᱭᱤᱴ ᱦᱩᱱᱟᱹᱝ ᱵᱟᱭ ᱛᱟᱦᱮᱸ ᱠᱚᱜ ᱠᱷᱟᱱ ᱪᱮᱫ ᱪᱤᱠᱟᱹ ᱠᱚᱜᱼᱟ, ᱚᱱᱟ ᱫᱚ ᱪᱟᱸᱫᱚ ᱵᱚᱸᱜᱟ ᱜᱮ ᱵᱟᱰᱟᱭ ᱠᱮᱭᱟᱭ᱾ ᱦᱳᱭ, ᱟᱵᱚ ᱢᱟ ᱟᱠᱚᱣᱟᱜ ᱪᱮᱫ ᱦᱚᱸ ᱵᱟᱵᱚ ᱫᱳᱥ ᱟᱠᱟᱜᱼᱟ᱾ ᱚᱱᱟ ᱠᱚᱧ ᱢᱮᱱ ᱵᱟᱲᱟ ᱠᱮᱜᱼᱟ᱾ ᱟᱨ ᱟᱹᱰᱤ ᱡᱳᱨ ᱜᱤᱧ ᱵᱚᱨᱚᱭᱮᱱᱟ, ᱢᱟᱱᱮ ᱥᱟᱢᱱᱟ ᱥᱟᱢᱱᱤᱭᱮᱱᱟᱞᱤᱧ᱾ ᱚᱱᱟᱜᱤᱧ ᱢᱮᱱᱮᱜᱼᱟ, ᱟᱹᱰᱤ ᱵᱚᱨᱚ ᱜᱮ ᱵᱩᱡᱷᱟᱹᱜ ᱠᱟᱱᱟ᱾ ᱦᱚᱯᱚᱱ ᱵᱟᱹᱵᱩᱭ ᱡᱚᱢᱮᱜᱼᱟ, ᱧᱮᱞ ᱫᱟᱲᱮᱭᱟᱭ ᱠᱟᱱ ᱜᱮᱭᱟ ᱵᱚ᱾ ᱵᱟᱹᱵᱩ, ᱥᱤᱵᱤᱞ ᱠᱟᱱ ᱜᱮᱭᱟ? ᱪᱮᱫ ᱞᱮᱠᱟ ᱵᱩᱡᱷᱟᱹᱜ ᱠᱟᱱᱟ? ᱵᱮᱥ ᱜᱮ? ᱠᱚᱭᱚᱜ ᱧᱚᱜ ᱢᱮ᱾ ᱪᱮᱫ ᱮᱢ ᱢᱮᱱ ᱧᱚᱜ ᱟᱠᱚᱣᱟ ᱯᱮᱲᱟ ᱦᱚᱲ ᱠᱚ, ᱵᱷᱤᱰᱤᱭᱳ ᱯᱮᱲᱟ ᱦᱚᱲ ᱠᱚ? ᱦᱤᱡᱩᱜ ᱯᱮ ᱯᱤᱴᱷᱟᱹ ᱡᱚᱢ᱾ ᱦᱤᱡᱩᱜ ᱯᱮ ᱯᱤᱴᱷᱟᱹ ᱡᱚᱢ᱾ ᱦᱳᱭ᱾ ᱚ ᱦᱚᱸ, ᱦᱳᱭ᱾ ᱟᱨ ᱱᱚᱛᱮ ᱨᱮ ᱵᱟᱹᱵᱩ ᱟᱡ ᱵᱟᱵᱟ ᱫᱷᱮᱭᱟᱱᱚ ᱨᱮ ᱫᱩᱲᱩᱵ ᱟᱠᱟᱱᱟᱭ᱾ ᱞᱟᱸᱜᱟᱭᱮᱱᱟ ᱯᱟᱞᱮ, ᱛᱤᱸᱜᱩ ᱟᱠᱟᱫ ᱛᱟᱵᱚᱣᱟ ᱡᱟᱸᱜᱟ ᱠᱚ᱾ ᱱᱚᱛᱮ ᱨᱮᱵᱚᱱ ᱧᱮᱞ ᱫᱟᱲᱮᱭᱟᱜ ᱠᱟᱱ ᱜᱮᱭᱟ ᱯᱤᱴᱷᱟᱹ᱾ ᱟᱨ ᱫᱟᱠᱟ ᱢᱟ ᱛᱟᱵᱚ ᱦᱮᱰᱮᱡᱚᱜ ᱠᱟᱱ ᱜᱮᱭᱟ᱾ ᱦᱟᱹᱠᱩ ᱟᱹᱣᱨᱤᱧ ᱥᱟᱞᱟ ᱠᱚ ᱛᱟᱵᱚᱣᱟ ᱱᱟᱦᱟᱜ᱾ ᱪᱚᱞᱚ, ᱱᱚᱛᱮ ᱫᱚ ᱨᱚᱸᱜᱚ ᱜᱚᱫ ᱮᱱᱟ, ᱵᱟᱹᱵᱩ ᱴᱷᱮᱡ ᱯᱟᱞᱮᱧ ᱪᱟᱞᱟᱣ ᱟᱠᱟᱱ ᱛᱮ᱾ ᱱᱚᱛᱮ ᱨᱮ ᱦᱟᱹᱠᱩ ᱟᱨ ᱦᱟᱹᱠᱩ ᱵᱷᱟᱡᱟ ᱟᱨ ᱱᱚᱛᱮ ᱨᱮ ᱯᱟᱛᱲᱟ ᱫᱟᱠᱟ ᱟᱨ ᱩᱛᱩ᱾ ᱪᱚᱞᱚ ᱛᱚᱵᱮ ᱫᱟᱠᱟ ᱵᱚ ᱡᱚᱢ ᱞᱮᱜᱮ᱾ ᱟᱨ ᱵᱟᱹᱵᱩ ᱫᱚ ᱯᱤᱴᱷᱟᱹᱭ ᱡᱚᱢ ᱠᱮᱜᱼᱟ᱾ ᱱᱮ ᱛᱟᱵᱚ ᱱᱟᱦᱟᱜ ᱮ ᱥᱟᱨᱮᱡ ᱟᱠᱟᱫ ᱟᱨ ᱱᱚᱜᱼᱚᱭ ᱛᱟᱨᱟᱝ ᱛᱚᱣᱟ ᱛᱟᱭ ᱱᱟᱦᱟᱜ ᱵᱟᱭ ᱧᱩ ᱟᱠᱟᱫ᱾ ᱟᱨ ᱪᱚᱞᱚ ᱫᱟᱠᱟ ᱵᱚ ᱡᱚᱢ ᱞᱮᱜᱮ᱾ ᱯᱷᱟᱭᱱᱟᱞᱤ ᱫᱟᱠᱟ ᱱᱚᱜᱼᱚᱭ ᱛᱟᱨᱟᱝ ᱟᱵᱚ ᱥᱩᱨ ᱨᱮ ᱧᱮᱞ ᱫᱟᱲᱮᱭᱟᱜ ᱠᱟᱱ ᱜᱮᱭᱟ ᱵᱚ᱾ ᱱᱚᱜᱼᱚᱭ ᱛᱟᱨᱟᱝ ᱥᱟᱵ ᱛᱩᱞ ᱠᱮᱜᱼᱟᱹᱧ ᱟᱯᱮ ᱠᱚ ᱥᱟᱢᱟᱝ ᱨᱮ, ᱫᱮᱠᱷᱟᱣ ᱯᱮ ᱛᱟᱦᱮᱱ ᱧᱚᱜ ᱚᱛ ᱨᱮ᱾ ᱪᱚᱞᱚ ᱛᱚᱵᱮ ᱵᱚ ᱡᱚᱢ ᱞᱮᱜᱮ᱾ ᱟᱨ ᱪᱮᱫ ᱤᱧ ᱢᱮᱱᱟ, ᱦᱚᱯᱚᱱ ᱵᱟᱹᱵᱩ ᱱᱟᱦᱟᱜ ᱫᱟᱠᱟᱭ ᱡᱚᱢ ᱜᱮᱭᱟ, ᱡᱚᱣᱟᱭᱟᱹᱧ ᱱᱟᱦᱟᱜ᱾ ᱪᱚᱞᱚ ᱛᱚᱵᱮ᱾ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱫᱟ, ᱮᱱᱠᱷᱟᱱ ᱞᱟᱭᱤᱠ, ᱥᱮᱭᱟᱨ ᱟᱨ ᱪᱮᱱᱮᱞ ᱨᱮ ᱡᱩᱫᱤ ᱵᱚ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱢᱟ᱾ ᱟᱨ ᱪᱮᱫ ᱞᱮᱠᱟ ᱵᱷᱤᱰᱤᱭᱳ ᱦᱩᱭ ᱟᱠᱟᱱᱟ, ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾